ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ 13 ᱵᱚᱪᱷᱚᱨ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ, ᱛᱤᱱᱟᱹᱜ ᱦᱟᱦᱟᱲᱟ ᱵᱩᱡᱷᱟᱹᱜ ᱠᱟᱱᱟ᱾ ᱱᱚᱝᱠᱟᱱ ᱜᱷᱚᱴᱚᱱᱟ ᱦᱚᱸ ᱜᱷᱚᱴᱟᱜ ᱠᱟᱱᱟ ᱟᱵᱚ ᱵᱷᱟᱨᱚᱛ ᱫᱤᱥᱚᱢ ᱛᱟᱞᱟᱨᱮ᱾ ᱢᱟᱱᱮ ᱚᱠᱚᱭᱟᱜ ᱦᱚᱸ ᱫᱟᱭᱟ ᱫᱩᱞᱟᱹᱲ ᱪᱮᱫ ᱦᱚᱸ ᱵᱟᱹᱱᱩᱜ ᱠᱟᱜᱼᱟ᱾ ᱦᱮᱸ, ᱱᱩᱭ ᱫᱚ ᱮᱴᱟᱜ ᱦᱚᱲᱤᱡ ᱦᱚᱯᱚᱱ ᱮᱨᱟ ᱠᱟᱱᱟᱭ, ᱟᱯᱱᱟᱨᱟᱜ ᱫᱚ ᱪᱮᱫ? ᱜᱚᱡ ᱮᱱᱮ ᱠᱤ ᱡᱟᱦᱟᱸᱭᱮᱱ ᱜᱮ, ᱤᱧᱟᱹᱜ ᱫᱚ ᱪᱮᱫ ᱪᱟᱞᱟᱜ ᱠᱟᱱᱟ? ᱱᱚᱜᱼᱚ ᱱᱚᱝᱠᱟ ᱠᱚ ᱩᱭᱦᱟᱹᱨᱮᱫ ᱛᱟᱵᱚᱱᱟ᱾ ᱪᱮᱫᱟᱜ ᱥᱮ ᱟᱹᱭᱤᱱ ᱵᱮᱵᱚᱥᱛᱷᱟ, ᱡᱟᱦᱟᱸ ᱟᱹᱭᱤᱱ ᱠᱟᱹᱱᱩᱱ ᱢᱮᱱᱟᱜ ᱠᱟᱜᱼᱟ ᱵᱷᱟᱨᱚᱛ ᱫᱤᱥᱚᱢ ᱨᱮᱱᱟᱜ, ᱟᱹᱰᱤ ᱩᱭᱤᱠ ᱜᱮᱭᱟ᱾ ᱟᱹᱭᱤᱱ ᱢᱟ ᱢᱮᱱᱟᱜ ᱠᱟᱜᱼᱟ, ᱢᱚᱨᱰᱚᱨ ᱞᱮᱠᱷᱟᱱ ᱱᱟᱰᱮ ᱠᱚ ᱯᱟᱹᱥᱤ ᱠᱚᱣᱟ, ᱱᱟᱰᱮ ᱱᱟᱝᱠᱟ ᱨᱮᱯ ᱞᱮᱠᱷᱟᱱ ᱦᱟᱸᱰᱮ ᱱᱟᱣᱟ ᱯᱟᱱᱤᱥᱢᱮᱱᱴ ᱮ ᱧᱟᱢᱟᱭ᱾ ᱢᱮᱱᱠᱷᱟᱱ ᱟᱹᱭᱤᱱ ᱛᱟᱦᱮᱸ ᱛᱩᱞᱩᱡ ᱦᱚᱸ ᱠᱨᱟᱭᱤᱢ ᱠᱚ ᱠᱚᱨᱟᱣᱮᱫᱼᱟ᱾ ᱠᱟᱨᱚᱱ ᱫᱚ ᱦᱩᱭᱩᱜ ᱠᱟᱱᱟ, ᱟᱹᱭᱤᱱ ᱠᱟᱹᱱᱩᱱ ᱪᱮᱛᱟᱱ ᱨᱮ ᱵᱚᱛᱚᱨ ᱜᱮ ᱵᱟᱹᱱᱩᱜᱼᱟ᱾ ᱪᱮᱫᱟᱜ ᱥᱮ ᱩᱱᱟᱹᱜ ᱥᱴᱨᱚᱝ ᱵᱟᱹᱱᱩᱜ ᱠᱟᱜᱼᱟ ᱥᱮ᱾ ᱱᱚᱰᱮ ᱢᱟ ᱛᱮᱦᱮᱧ ᱡᱩᱫᱤ ᱢᱤᱫᱴᱟᱝ ᱠᱮᱥ ᱦᱩᱭᱱᱟ, ᱢᱟᱱᱮ ᱦᱟᱲᱟᱢᱚᱜ ᱡᱚᱠᱷᱟ ᱯᱟᱱᱤᱥᱢᱮᱱᱴ ᱮ ᱧᱟᱢᱟᱭ ᱜᱩᱡᱩᱜ ᱵᱤᱫᱟᱹᱞ ᱨᱮ᱾ ᱠᱤᱪᱷᱩ ᱫᱤᱱ ᱞᱟᱦᱟᱨᱮ ᱢᱤᱫᱴᱟᱝ ᱵᱷᱤᱰᱤᱭᱳᱧ ᱟᱹᱜᱩ ᱞᱮᱜᱼᱟ ᱥᱳᱥᱟᱞ ᱢᱤᱰᱤᱭᱟ ᱛᱟᱞᱟᱛᱮ, ᱟᱹᱰᱤᱜᱟᱱ ᱵᱷᱟᱭᱨᱟᱞᱚᱜ ᱠᱟᱱ ᱛᱟᱦᱮᱸᱜᱼᱟ ᱚᱱᱟ ᱵᱷᱤᱰᱤᱭᱳ, ᱧᱮᱞ ᱵᱟᱲᱟ ᱠᱟᱜ ᱜᱮᱭᱟ ᱵᱚᱱ ᱯᱟᱞᱮ᱾ 50 ᱵᱚᱪᱷᱚᱨ ᱩᱢᱮᱨ ᱨᱮ ᱩᱱᱤ ᱠᱨᱟᱭᱤᱢ ᱞᱮᱜᱼᱟᱭ, ᱩᱱᱤ ᱯᱟᱱᱤᱥᱢᱮᱱᱴ ᱮ ᱧᱟᱢᱮᱜᱼᱟᱭ 80 ᱵᱚᱪᱷᱚᱨ ᱩᱢᱮᱨ ᱨᱮ, ᱢᱟᱱᱮ ᱦᱟᱲᱟᱢ ᱪᱟᱵᱟ ᱟᱠᱟᱱᱟᱭ, ᱵᱟᱭ ᱛᱟᱲᱟᱢ ᱫᱟᱲᱮᱭᱟᱜ ᱠᱟᱱᱟ᱾ ᱟᱫᱚ ᱩᱱᱤ ᱯᱟᱱᱤᱥᱢᱮᱱᱴ ᱮᱢ ᱠᱟᱛᱮ ᱫᱚ ᱪᱮᱫ? ᱩᱱᱤ ᱟᱨᱦᱚᱸ ᱜᱩᱡᱩᱜ ᱡᱚᱠᱷᱟ ᱡᱮᱞ ᱵᱷᱤᱛᱤᱨ ᱨᱮ ᱞᱟᱸᱫᱟ ᱞᱟᱸᱫᱟ ᱛᱮ ᱜᱩᱡᱩᱜᱼᱟᱭ᱾ ᱥᱟᱲᱟ ᱵᱷᱟᱨᱚᱛ ᱫᱤᱥᱚᱢ ᱨᱮᱱᱟᱜ ᱟᱹᱭᱤᱱ ᱠᱟᱹᱱᱩᱱ ᱱᱩᱱᱟᱹᱜ ᱵᱟᱡᱮᱭᱟ, ᱥᱟᱲᱟ ᱦᱟᱲᱟᱢ ᱵᱚᱭᱚᱥ ᱨᱮ ᱤᱧ ᱱᱤᱛᱚᱜ ᱠᱚ ᱟᱹᱜᱩ ᱠᱟᱹᱫᱤᱧᱟ, ᱤᱧᱟᱹᱜ ᱞᱟᱭᱤᱯᱷ ᱢᱟ ᱤᱧᱤᱧ ᱮᱱᱡᱚᱭ ᱠᱮᱭᱟ᱾ 50 ᱵᱚᱪᱷᱚᱨ ᱩᱢᱮᱨ ᱨᱮ ᱡᱩᱫᱤ ᱩᱱᱤ ᱠᱨᱟᱭᱤᱢ ᱠᱟᱜᱼᱟᱭ, 30 ᱵᱚᱪᱷᱚᱨ ᱯᱩᱨᱟᱹᱭ ᱮᱱᱡᱚᱭ ᱠᱟᱜᱼᱟᱭ, ᱟᱨᱦᱚᱸ ᱪᱮᱫ ᱠᱚᱛᱟᱨᱮ ᱠᱨᱟᱭᱤᱢ ᱠᱟᱜᱼᱟᱭ, ᱯᱟᱱᱤᱥᱢᱮᱱᱴ ᱮ ᱧᱟᱢᱮᱜᱼᱟᱭ 80 ᱵᱚᱪᱷᱚᱨ ᱩᱢᱮᱨ ᱨᱮ᱾ ᱛᱚ ᱱᱚᱝᱠᱟ ᱠᱟᱛᱷᱟ, ᱟᱹᱭᱤᱱ ᱠᱟᱹᱱᱩᱱ ᱪᱮᱛᱟᱱ ᱨᱮ ᱡᱟᱹᱥᱛᱤ ᱵᱷᱚᱨᱥᱟ ᱦᱚᱸ ᱵᱟᱭ ᱴᱷᱤᱠᱟ᱾ ᱪᱮᱫᱟᱜ ᱥᱮ ᱱᱚᱰᱮ ᱫᱚ ᱟᱹᱭᱤᱱ ᱠᱟᱹᱱᱩᱱ ᱟᱹᱰᱤ ᱫᱩᱨᱵᱚᱞ ᱜᱮ ᱛᱟᱵᱚᱱᱟ ᱵᱷᱟᱨᱚᱛ ᱫᱤᱥᱚᱢ ᱨᱮᱱᱟᱜ ᱫᱚ᱾ ᱚᱱᱟ ᱠᱷᱟᱹᱛᱤᱨ ᱟᱯᱟᱱ ᱟᱹᱯᱤᱱ ᱛᱮᱜᱮ ᱠᱟᱹᱴᱤᱡ ᱥᱟᱵᱫᱷᱟᱱᱚᱜ ᱫᱚᱨᱠᱟᱨᱚᱜ ᱠᱟᱱᱟ᱾ ᱡᱟᱦᱟᱸ ᱠᱟᱛᱷᱟᱧ ᱞᱟᱹᱭ ᱠᱮᱜᱼᱟ ᱯᱩᱭᱞᱩ ᱨᱮ, 13 ᱵᱚᱪᱷᱚᱨ ᱩᱢᱮᱨ ᱠᱩᱲᱤ ᱜᱤᱫᱽᱨᱟᱹ ᱪᱮᱛᱟᱱ ᱨᱮ ᱡᱚᱠᱷᱚᱱ ᱱᱟᱦᱟᱪᱟᱨ ᱦᱩᱭᱱᱟ, ᱚᱠᱚᱭᱟᱜ ᱦᱚᱸ ᱫᱟᱭᱟ ᱫᱩᱞᱟᱹᱲ ᱵᱟᱝ ᱛᱟᱦᱮᱸ ᱠᱟᱱᱟ, ᱯᱩᱞᱤᱥ ᱠᱚᱦᱚᱸ ᱱᱚᱣᱟ ᱨᱮ ᱤᱱᱵᱷᱚᱞᱵᱷ ᱠᱚ ᱛᱟᱦᱮᱸ ᱠᱟᱱᱟ, ᱛᱚᱵᱮ ᱚᱠᱟ ᱞᱮᱠᱟ ᱵᱩᱡᱷᱟᱹᱜ ᱠᱟᱱᱟ ᱱᱚᱣᱟ ᱠᱚ ᱠᱟᱛᱷᱟ ᱟᱸᱡᱚᱢ ᱛᱮ? ᱛᱚ ᱚᱱᱟ ᱠᱷᱟᱹᱛᱤᱨ ᱠᱤᱪᱷᱩᱜᱟᱱ ᱠᱟᱛᱷᱟᱧ ᱩᱭᱦᱟᱹᱨ ᱧᱟᱢ ᱠᱟᱜᱼᱟ, ᱟᱵᱚ ᱠᱚ ᱵᱟᱠᱷᱨᱟ ᱵᱮᱥᱚᱜᱚᱜᱼᱟ᱾ ᱪᱮᱫᱟᱜ ᱥᱮ ᱮᱴᱟᱜ ᱦᱚᱲ ᱪᱮᱛᱟᱱ ᱨᱮ ᱵᱷᱚᱨᱥᱟ ᱫᱚ ᱵᱟᱭ ᱴᱷᱤᱠ ᱠᱟᱱᱟ᱾ ᱠᱩᱲᱤ ᱜᱤᱫᱽᱨᱟᱹ ᱠᱚ ᱡᱟᱦᱟᱸᱭ ᱠᱚ ᱚᱲᱟᱜ ᱨᱮ ᱢᱮᱱᱟᱜ ᱠᱟᱜ ᱠᱚᱣᱟ, ᱵᱟᱹᱦᱩ ᱦᱩᱭᱮᱱ, ᱢᱤᱥᱨᱟ ᱦᱩᱭᱮᱱ, ᱠᱤᱢᱵᱟ ᱠᱩᱲᱤ ᱜᱤᱫᱽᱨᱟᱹ ᱦᱩᱭᱮᱱ, 10-12 ᱵᱚᱪᱷᱚᱨ ᱨᱤᱱᱤᱡ ᱦᱩᱭᱮᱱ, 5 ᱵᱚᱪᱷᱚᱨ ᱨᱤᱱᱤᱡ ᱦᱩᱭᱮᱱ, ᱡᱟᱦᱟᱸ ᱛᱤᱱᱟᱹᱜ ᱵᱚᱪᱷᱚᱨ ᱨᱤᱱᱤᱡ ᱜᱮ ᱦᱩᱭᱮᱱ, ᱚᱱᱟ ᱥᱟᱞᱟᱜ ᱫᱚ ᱱᱚᱰᱮ ᱢᱮᱴᱟᱨ ᱫᱚ ᱵᱟᱝᱟ᱾ ᱠᱨᱤᱢᱤᱱᱟᱞ ᱫᱚ ᱵᱚᱪᱷᱚᱨ ᱧᱮᱞ ᱠᱟᱛᱮ ᱫᱚ ᱵᱟᱠᱚ ᱠᱨᱟᱭᱤᱢᱟ᱾ ᱩᱱᱠᱩ ᱫᱚᱠᱚ ᱠᱨᱟᱭᱤᱢ ᱢᱟᱱᱮ ᱠᱚ ᱠᱨᱟᱭᱤᱢᱟ᱾ ᱩᱱᱠᱩ ᱫᱚ ᱵᱟᱠᱚ ᱵᱟᱪᱷᱟᱣᱟ, ᱠᱩᱞᱤ ᱠᱟᱛᱮ ᱫᱚ ᱵᱟᱠᱚ ᱵᱟᱪᱷᱟᱣᱟ᱾ ᱟᱢᱟᱜ ᱩᱢᱮᱨ ᱫᱚ ᱛᱤᱱᱟᱹᱜ ᱵᱤᱴᱤ, ᱟᱢᱟᱜ ᱩᱢᱮᱨ ᱛᱤᱱᱟᱹᱜ? 15 ᱵᱚᱪᱷᱚᱨ ᱥᱮ 20 ᱵᱚᱪᱷᱚᱨ? ᱚᱱᱟ ᱫᱚ ᱵᱟᱠᱚ ᱠᱩᱠᱞᱤᱭᱟ᱾ ᱚᱱᱠᱟᱱ ᱦᱚᱲ ᱢᱮᱱᱟᱜ ᱠᱟᱜ ᱠᱚᱣᱟ᱾ ᱚᱱᱟ ᱠᱷᱟᱹᱛᱤᱨ ᱡᱟᱦᱟᱸ ᱥᱮᱫ ᱮᱠᱞᱟ ᱪᱟᱞᱟᱜ ᱦᱚᱸ ᱵᱚᱛᱚᱨ ᱜᱮ ᱵᱩᱡᱷᱟᱹᱜ ᱠᱟᱱᱟ᱾ ᱢᱮᱱᱫᱚ ᱠᱩᱲᱤ ᱜᱤᱫᱽᱨᱟᱹ ᱠᱚ ᱡᱟᱦᱟᱸ ᱥᱮᱫ ᱡᱩᱫᱤ ᱮᱠᱞᱟᱢ ᱵᱷᱮᱡᱟᱭᱟ, ᱡᱮ ᱦᱟᱸᱰᱮ ᱥᱮᱱᱚᱜ ᱢᱮ ᱥᱮ ᱦᱟᱸᱰᱮ ᱥᱮᱱᱚᱜ ᱢᱮ, ᱚᱱᱟ ᱦᱚᱸ ᱠᱟᱹᱴᱤᱡ ᱪᱤᱱᱛᱟᱹ ᱵᱩᱡᱷᱟᱹᱜ ᱠᱟᱱᱟ, ᱵᱚᱛᱚᱨ ᱵᱩᱡᱷᱟᱹᱜ ᱠᱟᱱᱟ ᱢᱤᱫᱴᱮᱱ᱾ ᱟᱫᱚ ᱛᱟ ᱵᱚᱞᱮ ᱟᱵᱚ ᱦᱟᱸᱜ ᱵᱟᱵᱚᱱ ᱟᱲᱟᱜ ᱠᱚᱣᱟ ᱥᱮ ᱚᱠᱟ ᱥᱮᱫ ᱦᱚᱸ ᱟᱞᱚ ᱠᱚ ᱥᱮᱱᱚᱜ ᱢᱟ, ᱚᱱᱠᱟ ᱦᱚᱸ ᱵᱟᱝ ᱠᱟᱱᱟ᱾ ᱛᱚ ᱡᱟᱦᱟᱸ ᱛᱤᱱ ᱚᱠᱛᱚ, ᱤᱧᱟᱹᱜ ᱞᱟᱹᱭ ᱫᱚ, ᱡᱟᱦᱟᱸ ᱛᱤᱱ ᱚᱠᱛᱚ ᱢᱮᱪᱚᱨᱚᱜ ᱠᱟᱱᱟ ᱠᱚ, ᱢᱮᱪᱚᱨ ᱮᱱ ᱛᱟᱭᱚᱢ ᱤᱱᱟᱹ ᱯᱚᱨᱮ ᱡᱟᱦᱟᱸ ᱥᱮᱫ ᱪᱟᱞᱟᱜ ᱠᱚᱫᱚ ᱴᱷᱤᱠ ᱜᱮᱭᱟ, ᱟᱠᱚᱛᱮ ᱡᱩᱫᱤ ᱯᱨᱚᱵᱞᱮᱢ ᱠᱚ ᱥᱚᱞᱵᱷ ᱫᱟᱲᱮᱭᱟᱜ ᱠᱟᱱᱟ, ᱰᱤᱞ ᱫᱟᱲᱮᱭᱟᱜ ᱠᱟᱱᱟ ᱠᱚ ᱟᱨ ᱢᱤᱫ ᱦᱚᱲ ᱥᱟᱞᱟᱜ, ᱡᱟᱦᱟᱱᱟᱜ ᱜᱮ ᱢᱚᱱᱮᱨᱮ ᱩᱱᱟᱹᱜ ᱵᱚᱛᱚᱨ ᱵᱟᱹᱱᱩᱜ ᱠᱟᱜᱼᱟ, ᱛᱚ ᱴᱷᱤᱠ ᱜᱮᱭᱟ, ᱮᱠᱞᱟ ᱠᱚ ᱪᱟᱞᱟᱜ ᱴᱷᱤᱠ ᱜᱮᱭᱟ, ᱢᱟᱱᱮ ᱩᱱᱟᱹᱜ ᱵᱚᱛᱚᱨ ᱵᱟᱹᱱᱩᱜᱼᱟ ᱡᱮ ᱩᱱᱤ ᱪᱮᱛᱟᱱ ᱨᱮ ᱡᱟᱦᱟᱱᱟᱜ ᱱᱟᱦᱟᱪᱟᱨ ᱦᱩᱭᱩᱜᱼᱟ᱾ ᱮᱱᱛᱮ ᱨᱮᱦᱚᱸ ᱵᱟᱝ ᱞᱟᱹᱭᱚᱜᱚᱜᱼᱟ, ᱚᱱᱟ ᱜᱮᱨᱮᱱᱴᱤ ᱵᱟᱹᱱᱩᱜᱼᱟ᱾ ᱮᱱᱛᱮ ᱨᱮᱦᱚᱸ ᱟᱵᱚ 80% ᱫᱚ ᱦᱟᱸᱜ ᱢᱤᱫᱴᱟᱝ ᱵᱷᱚᱨᱥᱟ ᱢᱮᱱᱟᱜ ᱠᱟᱜᱼᱟ, ᱵᱟᱝᱟ ᱱᱩᱭ ᱫᱚᱭ ᱢᱮᱪᱚᱨ ᱟᱠᱟᱱᱟ, ᱱᱩᱭ ᱫᱚ ᱡᱟᱦᱟᱸ ᱥᱮᱫ ᱮᱠᱞᱟᱭ ᱪᱟᱞᱟᱣ ᱫᱟᱲᱮᱭᱟᱜᱼᱟ᱾ ᱚᱱᱟ 20%, 10% ᱤᱱᱟᱹ ᱠᱚᱜᱮ ᱠᱟᱹᱴᱤᱡ ᱮᱴᱠᱮᱴᱚᱬᱮ᱾ ᱢᱮᱱᱠᱷᱟᱱ ᱡᱟᱦᱟᱸᱭ ᱠᱩᱲᱤ ᱠᱚ ᱟᱹᱣᱨᱤ ᱠᱚ ᱢᱮᱪᱚᱨᱚᱜᱼᱟ, ᱩᱱᱠᱩ ᱡᱟᱦᱟᱸ ᱥᱮᱫ ᱜᱮ ᱮᱠᱞᱟ ᱵᱚᱱ ᱟᱲᱟᱜ ᱜᱚᱫ ᱠᱟᱭᱟ, ᱚᱱᱟ ᱫᱚ 80% ᱵᱚᱛᱚᱨ ᱢᱮᱱᱟᱜᱼᱟ ᱡᱟᱦᱟᱱᱟᱜ ᱦᱩᱭᱩᱜ ᱨᱮᱱᱟᱜ, 20% ᱵᱚᱛᱚᱨ ᱵᱟᱹᱱᱩᱜ ᱠᱟᱜᱼᱟ᱾ ᱡᱟᱦᱟᱸ ᱜᱷᱚᱴᱚᱱᱟ ᱜᱷᱚᱴᱟᱣᱮᱱᱟ 13 ᱵᱚᱪᱷᱚᱨ ᱩᱢᱮᱨ, ᱢᱟᱱᱮ ᱠᱩᱲᱤ ᱜᱤᱫᱽᱨᱟᱹ ᱪᱮᱛᱟᱱ ᱨᱮ ᱡᱮ ᱱᱟᱦᱟᱪᱟᱨ ᱦᱩᱭᱱᱟ, ᱩᱱᱤ ᱫᱚ ᱚᱴᱳ ᱵᱟᱞᱟ, ᱡᱷᱚᱛᱚ ᱠᱷᱚᱱ ᱵᱚᱫᱢᱟᱥ ᱦᱚᱲᱮ ᱦᱩᱭᱩᱜ ᱠᱟᱱᱟᱭ ᱚᱴᱳ ᱵᱟᱞᱟ᱾ ᱩᱱᱤ ᱫᱚ ᱚᱴᱳ ᱛᱮᱭ ᱥᱮᱱᱚᱜ ᱠᱟᱱ ᱛᱟᱦᱮᱸᱫ᱾ ᱩᱱᱤ ᱚᱴᱳ ᱵᱟᱞᱟ ᱪᱮᱫ ᱮ ᱪᱤᱠᱟᱹ ᱠᱟᱫᱮᱭᱟ, ᱦᱟᱹᱱᱤ ᱡᱟᱦᱟᱸ ᱨᱮ ᱥᱮᱱᱚᱜ ᱠᱟᱛᱷᱟ ᱚᱸᱰᱮ ᱫᱚ ᱵᱟᱭ ᱤᱫᱤ ᱞᱮᱫᱮ ᱛᱮ ᱥᱤᱫᱷᱟᱹᱭ ᱤᱫᱤ ᱠᱮᱫᱮᱭᱟ ᱦᱳᱴᱮᱞ ᱛᱮ᱾ ᱡᱚᱵᱚᱨᱫᱚᱥᱛ᱾ ᱚᱸᱰᱮ ᱦᱳᱴᱮᱞ ᱛᱮ ᱤᱫᱤ ᱠᱟᱛᱮ ᱦᱟᱸᱰᱮ ᱦᱟᱸᱜ ᱪᱮᱫ ᱠᱚᱭ ᱰᱤᱞ ᱠᱟᱜᱼᱟᱭ ᱦᱳᱴᱮᱞ ᱢᱟᱹᱞᱤᱠ ᱥᱟᱞᱟᱜ, ᱚᱱᱟ ᱫᱚ ᱟᱡ ᱜᱮᱭ ᱵᱟᱲᱟᱭᱟ᱾ ᱤᱱᱟᱹ ᱯᱚᱨᱮ ᱢᱟ ᱠᱟᱥᱴᱚᱢᱟᱨ ᱪᱮᱛᱟᱱ ᱠᱟᱥᱴᱚᱢᱟᱨ, ᱩᱱᱤ ᱠᱩᱲᱤ ᱪᱮᱛᱟᱱ ᱨᱮ ᱱᱟᱦᱟᱪᱟᱨ᱾ ᱯᱮᱭᱟ ᱯᱩᱱᱭᱟ ᱦᱳᱴᱮᱞ ᱠᱚ ᱵᱚᱫᱚᱞ ᱠᱟᱜᱼᱟ᱾ ᱱᱚᱣᱟ ᱦᱳᱴᱮᱞ ᱨᱮ ᱢᱤᱫ ᱫᱤᱱ, ᱟᱨ ᱢᱤᱫᱴᱟᱝ ᱦᱳᱴᱮᱞ ᱨᱮ ᱟᱨᱦᱚᱸ ᱢᱤᱫ ᱫᱤᱱ, ᱟᱨ ᱢᱤᱫᱴᱟᱝ ᱦᱳᱴᱮᱞ ᱨᱮ ᱟᱨᱦᱚᱸ ᱢᱤᱫ ᱫᱤᱱ, ᱱᱚᱜᱼᱚ ᱱᱚᱝᱠᱟ ᱠᱚ ᱵᱚᱫᱚᱞ ᱟᱹᱪᱩᱨ ᱠᱟᱜᱼᱟ᱾ ᱢᱟᱱᱮ ᱡᱟᱦᱟᱱᱟᱜ ᱠᱤᱨᱤᱧ ᱟᱹᱠᱷᱨᱤᱧ ᱡᱤᱱᱤᱥ ᱡᱟᱦᱟᱸ ᱞᱮᱠᱟ ᱦᱟᱸᱰᱮ ᱠᱷᱚᱱ ᱱᱟᱸᱰᱮ ᱵᱚᱱ ᱢᱟᱱᱮ ᱵᱷᱮᱡᱟᱭᱟ, ᱚᱱᱮ ᱚᱱᱠᱟ ᱦᱟᱱᱟ ᱱᱚᱣᱟ ᱦᱳᱴᱮᱞ ᱨᱮᱠᱚ ᱵᱷᱮᱡᱟ ᱟᱹᱪᱩᱨ ᱠᱟᱫᱮᱭᱟ ᱟᱨ ᱱᱟᱦᱟᱪᱟᱨ ᱠᱚ ᱠᱟᱹᱢᱤ ᱠᱟᱜᱼᱟ᱾ ᱞᱮᱠᱷᱟ ᱞᱮᱠᱷᱟᱛᱮ 30 ᱞᱩᱠ ᱦᱚᱲ ᱩᱱᱤ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱠᱚ ᱠᱟᱹᱢᱤ ᱠᱟᱜᱼᱟ᱾ ᱵᱷᱟᱹᱵᱤ ᱛᱟᱵᱚᱱ ᱯᱮ᱾ ᱛᱚ ᱱᱚᱰᱮ ᱯᱩᱭᱞᱩ ᱚᱠᱚᱭ ᱵᱷᱩᱞ ᱠᱮᱜᱼᱟ? ᱯᱩᱭᱞᱩ ᱫᱚ ᱩᱱᱤ ᱡᱚ ᱚᱴᱳ ᱵᱟᱞᱟ ᱦᱟᱸᱰᱮ ᱤᱫᱤ ᱠᱮᱫᱮᱭᱟ᱾ ᱚᱴᱳ ᱵᱟᱞᱟ ᱡᱩᱫᱤ ᱵᱮᱥ ᱮ ᱛᱟᱦᱮᱸ ᱠᱚᱜᱼᱟᱭ, ᱛᱚᱵᱮ ᱫᱚ ᱱᱩᱭ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱵᱟᱝ ᱦᱩᱭ ᱠᱚᱜᱼᱟ᱾ ᱚᱴᱳ ᱵᱟᱞᱟ ᱪᱮᱛᱟᱱ ᱨᱮᱦᱚᱸ ᱵᱟᱵᱚᱱ ᱵᱷᱚᱨᱥᱟ ᱫᱟᱲᱮᱭᱟᱜᱼᱟ ᱡᱮ ᱡᱟᱦᱟᱸ ᱥᱮᱫ ᱵᱚᱱ ᱥᱮᱱᱚᱜ ᱠᱟᱱᱟ ᱚᱴᱳ ᱨᱮ ᱫᱩᱲᱩᱵ ᱟᱛᱮᱫ, ᱠᱩᱲᱤ ᱜᱤᱫᱽᱨᱟᱹ ᱠᱚ, ᱵᱟᱹᱦᱩ ᱠᱩᱲᱤ ᱠᱚ, ᱟᱨ ᱵᱟᱠᱷᱟᱡ ᱫᱚ ᱢᱟᱱᱮ ᱡᱟᱦᱟᱸ ᱞᱮᱠᱟ ᱠᱩᱲᱤ ᱡᱟᱹᱛᱤ ᱠᱟᱛᱷᱟᱧ ᱞᱟᱹᱭᱮᱜᱼᱟ, ᱥᱮᱯᱴᱤ ᱜᱮ ᱵᱟᱹᱱᱩᱜ ᱠᱚᱣᱟ᱾ ᱚᱴᱳ ᱵᱟᱞᱟ ᱢᱤᱫᱴᱷᱮᱱ ᱤᱫᱤ ᱞᱟᱹᱭ ᱠᱟᱛᱮ ᱟᱨ ᱚᱠᱟ ᱥᱮᱱᱮ ᱤᱫᱤ ᱜᱚᱫ ᱠᱟᱢᱟᱭ, ᱜᱮᱨᱮᱱᱴᱤ ᱵᱟᱹᱱᱩᱜ᱾ ᱟᱫᱚ ᱚᱱᱟᱜᱮ ᱡᱩᱫᱤ ᱚᱴᱳ ᱵᱟᱞᱟ ᱡᱟᱦᱟᱸ ᱨᱮ ᱤᱫᱤ ᱠᱟᱛᱷᱟ ᱚᱸᱰᱮ ᱵᱟᱭ ᱤᱫᱤ ᱠᱟᱱᱟᱭ, ᱛᱚᱵᱮ ᱫᱚ ᱥᱟᱸᱜᱮ ᱥᱟᱝ ᱟᱬᱜᱚ ᱫᱚᱨᱠᱟᱨ, ᱟᱨ ᱵᱟᱠᱷᱟᱡ ᱫᱚ ᱯᱩᱞᱤᱥ ᱠᱚᱢᱯᱞᱮᱱ ᱫᱚᱨᱠᱟᱨ, ᱟᱨ ᱵᱟᱠᱷᱟᱡ ᱫᱚ ᱛᱟᱯᱟᱢ ᱢᱮ, ᱦᱩᱨᱤ ᱢᱮ ᱥᱚᱠᱛᱚ, ᱮᱱᱛᱮ ᱨᱮᱦᱚᱸ ᱟᱞᱚᱢ ᱥᱮᱱᱚᱜᱼᱟ ᱚᱱᱟ ᱚᱴᱳ ᱛᱮᱫᱚ, ᱡᱩᱫᱤ ᱮᱴᱟᱜ ᱥᱮᱱᱮ ᱤᱫᱤᱭᱮᱫ ᱢᱮᱭᱟ᱾ ᱟᱪᱪᱷᱟ, ᱚᱴᱳ ᱵᱟᱞᱟ ᱱᱚᱣᱟ ᱢᱟ ᱪᱟᱞᱟᱣᱮᱱ᱾ ᱟᱨ ᱮᱠᱞᱟ ᱱᱚᱜᱼᱚᱭ ᱛᱟᱲᱟᱢ ᱠᱚᱛᱮ ᱵᱚᱱ ᱥᱮᱱᱚᱜ ᱠᱟᱱ ᱫᱚ, 12-13 ᱵᱚᱪᱷᱚᱨ ᱠᱩᱲᱤ ᱠᱤ 15 ᱵᱚᱪᱷᱚᱨ ᱠᱩᱲᱤ ᱥᱠᱩᱞ ᱠᱚᱠᱚ ᱥᱮᱱᱚᱜ ᱠᱟᱱᱟ, ᱟᱹᱰᱤ ᱜᱟᱱ ᱥᱠᱩᱞ ᱠᱷᱚᱡ ᱠᱚ ᱦᱤᱡᱩᱜ ᱠᱟᱱᱟ, ᱟᱨ ᱵᱟᱠᱷᱟᱡ ᱡᱟᱦᱟᱱᱟᱜ ᱠᱤᱨᱤᱧ ᱠᱚᱠᱚ ᱥᱮᱱᱚᱜ ᱠᱟᱱᱟ, ᱤᱱᱟᱹ ᱚᱠᱛᱚ ᱨᱮᱦᱚᱸ ᱱᱟᱦᱟᱪᱟᱨ ᱦᱩᱭ ᱨᱮᱱᱟᱜ ᱥᱚᱢᱵᱷᱟᱵᱚᱱᱟ ᱢᱮᱱᱟᱜ ᱟᱠᱟᱫᱟ᱾ ᱛᱚ ᱚᱱᱟ ᱠᱷᱟᱹᱛᱤᱨ ᱠᱩᱲᱤ ᱜᱤᱫᱽᱨᱟᱹ ᱡᱩᱫᱤ ᱚᱲᱟᱜ ᱠᱷᱚᱱ ᱠᱚ ᱚᱰᱚᱠᱚᱜ ᱠᱟᱱᱟ, ᱡᱟᱦᱟᱸ ᱥᱮᱱ ᱜᱮ, ᱵᱟᱡᱟᱨᱮ ᱪᱟᱞᱟᱣᱮᱱ, ᱜᱟᱛᱮ ᱚᱲᱟᱜ ᱮ ᱪᱟᱞᱟᱣᱮᱱ, ᱥᱠᱩᱞᱮ ᱪᱟᱞᱟᱣᱮᱱ, ᱠᱟᱹᱴᱤᱡ ᱛᱟᱞᱟᱝ ᱱᱚᱡᱚᱨ ᱫᱚᱵᱚᱱ ᱫᱚᱦᱚ ᱠᱟᱜ ᱢᱟ, ᱢᱮᱱᱫᱚ ᱠᱟᱹᱴᱤᱡ ᱩᱭᱦᱟᱹᱨ ᱵᱚᱱ ᱫᱚᱦᱚ ᱠᱟᱜ ᱢᱟ, ᱵᱟᱝᱟ ᱠᱩᱲᱤ ᱜᱤᱫᱽᱨᱟᱹᱭ ᱪᱟᱞᱟᱣ ᱟᱠᱟᱱᱟᱭ, ᱴᱷᱤᱠ ᱴᱟᱭᱤᱢ ᱨᱮ ᱥᱮᱴᱮᱨᱚᱜ ᱠᱟᱱᱟᱭ ᱥᱮ ᱵᱟᱝᱟ, ᱥᱮ ᱚᱠᱟ ᱥᱮᱱᱮ ᱪᱟᱞᱟᱣᱮᱱᱟᱭ, ᱠᱟᱹᱴᱤᱡ ᱱᱚᱡᱚᱨ ᱫᱚᱦᱚ ᱫᱚᱨᱠᱟᱨᱚᱜ ᱠᱟᱱᱟ᱾ ᱪᱮᱫᱟᱜ ᱥᱮ ᱠᱩᱲᱤ ᱜᱤᱫᱽᱨᱟᱹ ᱥᱮᱯ ᱵᱟᱹᱱᱩᱜ ᱠᱟᱜ ᱠᱚᱣᱟ ᱱᱚᱣᱟ ᱟᱵᱚ ᱫᱷᱟᱹᱨᱛᱤ ᱯᱩᱨᱤ ᱨᱮ, ᱟᱵᱚ ᱱᱚᱣᱟ ᱵᱷᱟᱨᱚᱛ ᱫᱤᱥᱚᱢ ᱨᱮᱫᱚ ᱴᱳᱴᱟᱞ ᱥᱮᱯ ᱵᱟᱹᱱᱩᱜ ᱠᱚᱣᱟ᱾ ᱡᱟᱦᱟᱸ ᱥᱮᱱ ᱜᱮ ᱪᱟᱞᱟᱣᱮᱱ ᱚᱱᱛᱮ ᱜᱮ ᱰᱮᱧᱡᱟᱨ ᱠᱩᱲᱤ ᱜᱤᱫᱽᱨᱟᱹ ᱵᱟᱠᱷᱨᱟ ᱫᱚ᱾ ᱥᱩᱨ ᱫᱚᱠᱟᱱ ᱪᱟᱞᱟᱜ ᱛᱮᱦᱚᱸᱭ ᱠᱤᱰᱱᱟᱯᱚᱜᱼᱟᱭ, ᱚᱸᱰᱮ ᱦᱚᱸ ᱚᱥᱩᱵᱤᱫᱷᱟ ᱜᱮ, ᱥᱠᱩᱞ ᱪᱟᱞᱟᱜ ᱛᱮᱦᱚᱸ ᱚᱥᱩᱵᱤᱫᱷᱟ, ᱠᱚᱞᱮᱡᱽ ᱪᱟᱞᱟᱜ ᱛᱮᱦᱚᱸ ᱚᱥᱩᱵᱤᱫᱷᱟ᱾ ᱢᱟᱱᱮ ᱚᱱᱠᱟᱱ ᱠᱚ ᱯᱮᱨᱮᱡ ᱟᱠᱟᱱᱟ ᱱᱚᱣᱟ ᱟᱵᱚ ᱵᱷᱟᱨᱚᱛ ᱫᱤᱥᱚᱢ ᱛᱟᱞᱟᱨᱮ᱾ ᱠᱟᱨᱚᱱ ᱫᱚ ᱦᱩᱭᱩᱜ ᱠᱟᱱᱟ, ᱢᱟᱱᱮ ᱟᱹᱭᱤᱱ ᱠᱷᱩᱵ ᱩᱭᱤᱠ ᱜᱮ ᱛᱟᱵᱚᱱᱟ᱾ ᱡᱩᱫᱤ ᱡᱟᱦᱟᱸᱭ ᱠᱚ ᱠᱨᱟᱭᱤᱢ ᱮᱫᱟ ᱩᱱᱠᱩ ᱰᱟᱭᱨᱮᱠᱴ ᱵᱚᱱ ᱮᱱᱠᱟᱣᱩᱱᱴᱟᱨ ᱠᱮᱠᱚᱣᱟ, ᱚᱱᱟ ᱫᱚ ᱠᱟᱹᱴᱤᱡ ᱛᱟᱞᱟᱝ ᱠᱚ ᱵᱚᱛᱚᱨ ᱠᱚᱜᱼᱟ ᱯᱟᱞᱮ᱾ ᱱᱚᱣᱟ ᱟᱹᱰᱤ ᱫᱤᱱ ᱫᱷᱟᱹᱵᱤᱡ ᱵᱤᱪᱟᱹᱨ ᱪᱟᱞᱟᱜ ᱠᱟᱱᱟ ᱥᱮ, ᱩᱱᱟᱹᱜ ᱫᱤᱱ ᱵᱤᱪᱟᱹᱨ ᱵᱟᱞᱟᱛᱮ ᱠᱨᱤᱢᱤᱱᱟᱞ ᱦᱚᱸᱭ ᱞᱟᱹᱭᱟ, "ᱦᱮᱸ, ᱴᱷᱤᱠ ᱜᱮᱭᱟ, ᱠᱨᱟᱭᱤᱢ ᱠᱟᱛᱮ ᱤᱧ ᱵᱚᱞᱚᱱᱟ, ᱱᱩᱠᱩ ᱢᱟ ᱠᱚ ᱵᱤᱪᱟᱹᱨᱟ ᱟᱹᱰᱤ ᱫᱤᱱ, ᱛᱟᱦᱮᱸ ᱠᱚᱜ ᱟᱹᱧ, ᱡᱚᱢ ᱟᱛᱮ ᱤᱧ ᱛᱟᱦᱮᱸ ᱠᱚᱜᱼᱟ, ᱜᱩᱲᱫᱟᱹᱣ ᱠᱚᱜ ᱟᱹᱧ, ᱠᱩᱥᱤ ᱨᱟᱹᱥᱠᱟᱹ ᱛᱤᱧ ᱛᱟᱦᱮᱸ ᱠᱚᱜᱼᱟ᱾" ᱱᱚᱜᱼᱚᱭ ᱱᱚᱝᱠᱟ ᱩᱭᱦᱟᱹᱨ ᱟᱠᱚᱣᱟᱜ ᱢᱚᱱᱮ ᱨᱮ ᱢᱮᱱᱟᱜᱼᱟ᱾ ᱛᱚ ᱟᱹᱰᱤ ᱫᱩᱠ ᱵᱩᱡᱷᱟᱹᱣᱮᱱᱟ ᱱᱚᱣᱟ ᱜᱷᱚᱴᱚᱱᱟ ᱟᱸᱡᱚᱢ ᱠᱟᱛᱮ᱾ ᱚᱱᱟ ᱠᱷᱟᱹᱛᱤᱨ ᱟᱵᱚ ᱜᱟᱨᱰᱤᱭᱟᱱ ᱠᱚᱦᱚᱸ ᱠᱟᱹᱴᱤᱡ ᱥᱟᱵᱫᱷᱟᱱ ᱨᱮᱵᱚᱱ ᱛᱟᱦᱮᱱᱟ᱾ ᱥᱟᱵᱫᱷᱟᱱ ᱢᱮᱱᱫᱚ ᱠᱩᱲᱤ ᱜᱤᱫᱽᱨᱟᱹ ᱫᱚ ᱟᱹᱰᱤ, ᱢᱟᱱᱮ ᱪᱮᱫ ᱤᱧ ᱞᱟᱹᱭᱟ, ᱟᱹᱰᱤ ᱥᱮᱱᱥᱤᱴᱤᱵᱷ ᱡᱤᱱᱤᱥ ᱠᱟᱱᱟ ᱠᱚ᱾ ᱩᱱᱠᱩ ᱫᱚ ᱡᱟᱦᱟᱸ ᱥᱮᱫ ᱠᱚ ᱪᱟᱞᱟᱜᱼᱟ, ᱢᱟᱱᱮ ᱱᱚᱡᱚᱨ ᱠᱷᱟᱨᱟᱯ ᱜᱮᱭᱟ, ᱫᱩᱱᱤᱭᱟᱹ ᱦᱚᱲᱟᱜ ᱱᱚᱡᱚᱨ ᱠᱷᱟᱨᱟᱯ ᱜᱮᱭᱟ, ᱟᱹᱰᱤ ᱞᱚᱜᱚᱱ ᱱᱚᱡᱚᱨ ᱞᱟᱜᱟᱜᱼᱟ᱾ ᱟᱹᱰᱤ ᱥᱟᱵᱫᱷᱟᱱ ᱜᱟᱨᱰᱤᱭᱟᱱ ᱦᱚᱸ ᱛᱟᱦᱮᱸ ᱦᱩᱭ ᱟᱵᱚᱱᱟ ᱟᱨ ᱠᱩᱲᱤ ᱜᱤᱫᱽᱨᱟᱹ ᱠᱚᱦᱚᱸ ᱥᱟᱵᱫᱷᱟᱱ ᱛᱟᱦᱮᱸ ᱦᱩᱭᱩᱜᱼᱟ᱾ ᱡᱟᱦᱟᱸᱭ ᱟᱱᱱᱳᱱ ᱯᱟᱨᱥᱚᱱᱮ ᱦᱚᱦᱚᱣᱟᱢ ᱨᱮᱜᱮ ᱫᱚᱨᱠᱟᱨ ᱵᱟᱝᱟ, ᱪᱮᱫ ᱩᱱᱤ ᱫᱚ ᱪᱤᱱᱦᱟᱹᱯᱤᱡ ᱥᱮ ᱪᱤᱞᱤ, ᱪᱮᱫ ᱠᱷᱟᱹᱛᱤᱨᱮᱢ ᱪᱟᱞᱟᱜᱼᱟ ᱩᱱᱤ ᱴᱷᱮᱱ ᱫᱚ? ᱫᱚᱨᱠᱟᱨ ᱵᱟᱝᱟ ᱪᱟᱞᱟᱜ ᱨᱮᱱᱟᱜ ᱟᱱᱱᱳᱱ ᱯᱟᱨᱥᱚᱱ᱾ ᱟᱨ ᱚᱱᱮ ᱚᱱᱠᱟ ᱚᱴᱳ ᱵᱟᱞᱟ ᱠᱚ ᱡᱟᱦᱟᱸ ᱥᱮᱫ ᱡᱩᱫᱤ ᱵᱟᱭ ᱪᱟᱱᱥ ᱮᱢᱟᱨᱡᱮᱱᱥᱤ ᱨᱮ ᱪᱟᱞᱟᱜ ᱠᱟᱱ ᱜᱮᱭᱟ ᱵᱚᱱ ᱚᱴᱳ ᱠᱚᱛᱮ, ᱮᱴᱟᱜ ᱥᱮᱱ ᱮ ᱤᱫᱤᱭᱮᱫ ᱠᱷᱟᱱ ᱜᱮ ᱥᱟᱸᱜᱮ ᱥᱟᱝ ᱦᱩᱨᱤ ᱫᱚᱨᱠᱟᱨ, ᱟᱬᱜᱚ ᱫᱚᱨᱠᱟᱨ, ᱫᱚᱱ ᱟᱬᱜᱚᱱ ᱢᱮ ᱵᱚᱨᱚᱱ, ᱮᱱᱛᱮ ᱨᱮᱦᱚᱸ ᱟᱞᱚᱢ ᱪᱟᱞᱟᱜ᱾ ᱯᱩᱞᱤᱥ ᱠᱚᱢᱯᱞᱮᱱ ᱢᱮ, "ᱪᱮᱫ ᱠᱷᱟᱹᱛᱤᱨᱮᱢ ᱤᱫᱤᱭᱤᱧᱟ ᱥᱮ ᱮᱴᱟᱜ ᱥᱮᱫ? ᱤᱧ ᱢᱟ ᱱᱚᱰᱮ ᱪᱟᱞᱟᱜ ᱤᱧ ᱞᱟᱹᱭ ᱞᱮᱫᱼᱟ, ᱟᱢ ᱦᱟᱱᱛᱮ ᱪᱮᱫᱟᱜ ᱮᱢ ᱤᱫᱤᱧ ᱠᱟᱱᱟ?" ᱟᱨ ᱱᱮᱛᱟᱨ ᱢᱟ ᱜᱩᱜᱩᱞ ᱢᱮᱯ ᱠᱚ ᱢᱮᱱᱟᱜ ᱠᱟᱜ ᱜᱮᱭᱟ, ᱟᱵᱚ ᱜᱩᱜᱩᱞ ᱢᱮᱯ ᱛᱮᱦᱚᱸ ᱵᱚᱱ ᱢᱟᱨᱟᱣ ᱫᱟᱲᱮᱭᱟᱜᱼᱟ ᱚᱠᱟᱨᱮ ᱪᱟᱞᱟᱜ ᱠᱟᱛᱷᱟ᱾ ᱮᱴᱟᱜ ᱦᱚᱨᱛᱮ ᱡᱩᱫᱤ ᱤᱫᱤᱭᱮᱫ ᱢᱮᱭᱟᱭ, ᱚᱱᱟ ᱦᱚᱸ ᱠᱚᱢᱯᱞᱮᱱ ᱫᱟᱲᱮᱭᱟᱜᱼᱟ, ᱚᱠᱟ ᱥᱮᱱ ᱮᱢ ᱤᱫᱤᱭᱮᱫᱼᱟ᱾ ᱛᱚ ᱱᱚᱜᱼᱚ ᱱᱚᱝᱠᱟ ᱠᱟᱹᱴᱤᱡ ᱥᱚᱛᱚᱨᱠᱚ ᱛᱟᱦᱮᱸ ᱫᱚᱨᱠᱟᱨ ᱟᱵᱚ ᱟᱵᱚᱛᱮ᱾ ᱛᱚ ᱱᱚᱣᱟ ᱵᱷᱤᱰᱤᱭᱳ ᱪᱮᱛᱟᱱ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾